ᱟᱯᱮ ᱡᱚᱛᱚ ᱠᱚ ᱡᱤᱥᱩ ᱢᱟᱨᱟᱝ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱟᱯᱮ ᱡᱚᱛᱚ ᱜᱮ ᱢᱚᱡᱽ ᱱᱟᱯᱟᱭ ᱜᱮ ᱢᱮᱱᱟᱜ ᱯᱮᱭᱟ᱾ ᱢᱟᱲᱟᱝ ᱨᱮ ᱤᱥᱥᱚᱨ ᱮ ᱥᱟᱨᱦᱟᱣ ᱠᱚᱜ ᱢᱟ, ᱮᱛᱮᱫ ᱩᱱᱤᱭᱟᱜ ᱫᱟᱭᱟ ᱫᱩᱞᱟᱹᱲ ᱤᱭᱟᱹᱛᱮ ᱤᱧ ᱦᱚᱸ ᱛᱮᱦᱮᱧ ᱱᱚᱣᱟ ᱵᱷᱤᱰᱤᱭᱳᱧ ᱵᱮᱱᱟᱣ ᱫᱟᱲᱮᱭᱟᱜ ᱠᱟᱱᱟ ᱟᱨ ᱟᱯᱮ ᱦᱚᱸ ᱱᱚᱣᱟ ᱵᱷᱤᱰᱤᱭᱳ ᱯᱮ ᱧᱮᱞ ᱫᱟᱲᱮᱭᱟᱜ ᱠᱟᱱᱟ, ᱤᱥᱥᱚᱨᱟᱜ ᱢᱤᱫ ᱵᱟᱨ ᱠᱟᱛᱷᱟ ᱵᱚᱱ ᱫᱤᱥᱟᱹ ᱫᱟᱲᱮᱭᱟᱜ ᱠᱟᱱᱟ᱾ ᱚᱱᱟ ᱤᱭᱟᱹᱛᱮ ᱩᱱᱤ ᱤᱥᱥᱚᱨᱟᱜ ᱥᱟᱨᱦᱟᱣ ᱦᱩᱭᱩᱜ᱾ ᱤᱧ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱭᱩᱴᱩᱵᱽ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱛᱮᱦᱮᱧ ᱤᱧᱟᱹᱜ ᱢᱚᱱ ᱚᱱᱛᱚᱨ ᱠᱷᱚᱱ ᱟᱛᱟᱝ ᱫᱟᱨᱟᱢᱮᱫ ᱯᱮ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱪᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱢᱟᱜ ᱢᱚᱱᱮ ᱨᱮ ᱫᱤᱜᱫᱷᱟᱹ ᱢᱮᱱᱟᱜᱼᱟ, ᱰᱟᱣᱩᱴ ᱢᱮᱱᱟᱜᱼᱟ ᱡᱟᱦᱟᱱᱟᱜ, ᱡᱮ ᱠᱤ ᱱᱚᱣᱟ ᱠᱟᱹᱢᱤᱧ ᱯᱩᱨᱟᱹᱣ ᱫᱟᱲᱮᱭᱟᱜᱼᱟ ᱥᱮ ᱵᱟᱝ, ᱱᱚᱣᱟ ᱠᱟᱹᱢᱤ ᱦᱩᱭᱩᱜ ᱛᱤᱧᱟᱹ ᱥᱮ ᱵᱟᱝ, ᱱᱚᱝᱠᱟᱱᱟᱜ ᱢᱚᱱ ᱨᱮ ᱫᱤᱜᱫᱷᱟᱹ ᱟᱢ ᱢᱮᱱᱟᱜ ᱛᱟᱢᱟ? ᱵᱟᱭᱵᱮᱞ ᱟᱵᱚᱭ ᱞᱟᱹᱭ ᱵᱚᱱ ᱠᱟᱱᱟ, ᱡᱳᱥᱮᱯ ᱦᱚᱸ ᱟᱭᱟᱜ ᱡᱤᱭᱚᱱ ᱨᱮ ᱟᱹᱰᱤ ᱫᱤᱜᱫᱷᱟᱹ ᱨᱮᱭ ᱛᱟᱦᱮᱸ ᱠᱟᱱᱟ, ᱢᱚᱱᱮ ᱨᱮ ᱰᱟᱣᱩᱴ ᱛᱟᱦᱮᱸ ᱠᱟᱱᱟ᱾ ᱛᱤᱱ ᱨᱮᱭ ᱵᱟᱰᱟᱭ ᱠᱮᱫᱟ ᱢᱟᱨᱤᱭᱟᱢ ᱫᱚ ᱵᱷᱟᱹᱨᱛᱤ ᱦᱚᱲᱢᱚ ᱢᱮᱱᱟᱭᱟ, ᱟᱨ ᱩᱱᱤ ᱫᱚ ᱟᱯᱱᱟᱨᱮ ᱞᱟᱹᱜᱤᱫ ᱟᱹᱰᱤ ᱢᱚᱱᱮ ᱨᱮᱭ ᱫᱤᱜᱫᱷᱟᱹᱜ ᱠᱟᱱ ᱛᱟᱦᱮᱸᱱᱟ, ᱰᱟᱣᱩᱴ ᱮ ᱟᱹᱭᱠᱟᱹᱣᱮᱫ ᱠᱟᱱ ᱛᱟᱦᱮᱸᱱᱟ, ᱦᱚᱲ ᱠᱚ ᱪᱮᱫ ᱠᱚ ᱢᱮᱱᱟ᱾ ᱤᱥᱥᱚᱨ ᱵᱟᱵᱟ ᱫᱚ ᱟᱡᱨᱮᱱ ᱫᱩᱛ ᱠᱩᱞ ᱠᱟᱛᱮ ᱡᱳᱥᱮᱯ ᱮ ᱢᱮᱛᱟᱣ ᱫᱮᱭᱟ, "ᱮ ᱡᱳᱥᱮᱯ, ᱢᱟᱨᱤᱭᱟᱢ ᱨᱮ ᱚᱠᱟ ᱢᱮᱱᱟᱜ, ᱚᱱᱟ ᱫᱚ ᱥᱚᱱᱚᱛ ᱡᱤᱣ ᱥᱮᱡ ᱠᱷᱚᱱᱟᱜ ᱠᱟᱱᱟ᱾ ᱩᱱᱤ ᱟᱯᱱᱟᱨᱮ ᱛᱮᱫᱚ ᱟᱞᱚᱢ ᱵᱚᱛᱚᱨᱚᱜᱼᱟ, ᱟᱞᱚᱢ ᱞᱟᱡᱟᱜᱼᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱡᱳᱥᱮᱯᱟᱜ ᱢᱚᱱ ᱠᱷᱚᱡ ᱫᱚ ᱡᱚᱛᱚ ᱰᱟᱣᱩᱴ ᱮ ᱪᱟᱵᱟ ᱠᱮᱫᱟ, ᱡᱚᱛᱚ ᱛᱤᱱᱟᱹᱜ ᱫᱤᱜᱫᱷᱟᱹ ᱛᱟᱦᱮᱸ ᱠᱟᱱ ᱚᱱᱟ ᱠᱚᱭ ᱪᱟᱵᱟ ᱠᱮᱫᱟ᱾ ᱟᱨ ᱩᱱᱤᱭ ᱵᱷᱚᱨ ᱫᱮᱭᱟ, ᱟᱨ ᱩᱱᱤᱭᱟᱜ ᱜᱷᱟᱨᱚᱸᱡᱽ ᱟᱨ ᱩᱱᱤᱭᱟᱜ ᱡᱤᱭᱚᱱ ᱨᱮ ᱤᱥᱥᱚᱨ ᱫᱚ ᱢᱟᱨᱟᱝ ᱢᱟᱨᱟᱝᱟᱜ ᱮ ᱠᱟᱹᱢᱤ ᱠᱮᱫᱟ᱾ ᱛᱤᱦᱤᱧ ᱟᱢᱟᱜ ᱡᱤᱭᱚᱱ ᱨᱮᱦᱚᱸ ᱤᱥᱥᱚᱨ ᱟᱢᱟᱜ ᱢᱚᱱ ᱨᱮ ᱚᱠᱟ ᱠᱚ ᱰᱟᱣᱩᱴ ᱢᱮᱱᱟᱜ, ᱚᱠᱟ ᱠᱚ ᱫᱤᱜᱫᱷᱟᱹ ᱢᱮᱱᱟᱜ, ᱡᱚᱛᱚ ᱫᱚᱭ ᱥᱟᱺᱜᱤᱧᱟ ᱟᱨ ᱟᱢᱮ ᱵᱷᱚᱨ ᱢᱟ᱾ ᱟᱯᱮᱭᱟᱜ ᱜᱷᱟᱨᱚᱸᱡᱽ ᱥᱩᱞᱩᱠ ᱟᱨ ᱱᱤᱨᱟᱹᱭ ᱛᱟᱦᱮᱱᱟ ᱟᱨ ᱟᱢᱟᱜ ᱡᱤᱭᱚᱱ ᱛᱩᱞᱩᱡ ᱤᱥᱥᱚᱨ ᱵᱟᱵᱟ ᱫᱚᱭ ᱛᱟᱦᱮᱱᱟ᱾ ᱤᱥᱥᱚᱨ ᱜᱮ ᱜᱚᱲᱚ ᱟᱨᱮ ᱵᱷᱚᱨ ᱯᱮ ᱢᱟ᱾ ᱧᱟᱯᱟᱢ ᱠᱟᱱᱟ ᱵᱚᱱ ᱫᱟᱨᱟᱭ ᱵᱷᱤᱰᱤᱭᱳ ᱨᱮ᱾ ᱢᱟ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾